ᱫᱟᱜ, ᱤᱧ ᱴᱷᱮᱱ ᱤᱧᱟᱹᱜ ᱫᱚ, ᱤᱧᱟᱹᱜ ᱵᱮᱜᱽ ᱨᱮ ᱢᱮᱱᱟᱜᱼᱟ᱾ ᱡᱚᱢ ᱦᱚᱸ ᱵᱟᱢ ᱧᱟᱢ᱾ ᱱᱩᱭ RR film ᱨᱤᱱᱤᱡ ᱤᱭᱟᱹ ᱠᱟᱱᱟᱭ᱾ ᱡᱟᱹᱱᱤᱡ᱾ ᱜᱚᱰᱟ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱥᱩᱨᱩᱠᱩᱱᱤ᱾ ᱟᱥᱟ ᱫᱤᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱟᱞᱮ ᱦᱚᱸ ᱱᱟᱯᱟᱭ ᱜᱮ ᱢᱮᱱᱟᱜ ᱞᱮᱭᱟ᱾ ᱦᱮᱸ ᱛᱚ, ᱟᱨ ᱟᱞᱮ ᱞᱮ ᱪᱟᱞᱟᱜ ᱠᱟᱱᱟ, ᱱᱚᱰᱮ ᱠᱟᱞᱟ ᱵᱷᱚᱵᱚᱱ ᱞᱮ ᱦᱮᱡ ᱟᱠᱟᱱᱟ᱾ ᱛᱚ ᱱᱚᱰᱮ ᱰᱤᱥᱯᱞᱮ ᱢᱮᱱᱟᱜ ᱟᱠᱟᱫᱟ, ᱢᱟᱱᱮ ᱡᱟᱦᱟᱸᱭ ᱠᱚ ᱯᱷᱟᱭᱱᱮᱞ ᱠᱟᱱᱟ ᱠᱚ, ᱛᱚ ᱩᱱᱠᱩ ᱟᱠᱚᱣᱟᱜ ᱠᱟᱹᱢᱤ ᱠᱚ ᱱᱚᱰᱮ ᱠᱚ ᱩᱫᱩᱜ ᱵᱟᱠᱷᱨᱟ ᱱᱚᱰᱮ ᱰᱤᱥᱯᱞᱮ ᱵᱟᱠᱷᱨᱟ ᱠᱚ ᱫᱚᱦᱚ ᱟᱠᱟᱫᱟ᱾ ᱛᱚ ᱟᱞᱮ ᱞᱮ ᱪᱟᱞᱟᱜ ᱠᱟᱱᱟ ᱱᱚᱛᱮ ᱨᱮ ᱥᱚᱨᱢᱤᱞᱟ ᱟᱨ ᱦᱟᱱᱛᱮ ᱨᱮ ᱮᱱᱟ ᱚᱱᱟ ᱠᱚ ᱰᱤᱥᱯᱞᱮ ᱮᱫᱟ᱾ ᱢᱟ, ᱥᱩᱯᱤ, ᱞᱟᱹᱭ ᱢᱮ ᱟᱢ ᱜᱮ᱾ ᱵᱟᱹᱧ ᱵᱟᱲᱟᱭᱟ ᱱᱚᱣᱟ ᱠᱚᱫᱚ᱾ ᱟᱨ ᱪᱮᱫ ᱠᱟᱱᱟ? ᱚᱠᱚᱭ ᱞᱟᱹᱭ ᱵᱚᱱᱟ? ᱚᱸᱰᱮ ᱚᱞ ᱢᱮᱱᱟᱜᱼᱟ᱾ ᱱᱚᱣᱟ ᱱᱚᱰᱮ ᱜᱮ ᱱᱚᱱᱫᱚᱱ ᱢᱮᱞᱟ ᱠᱚ ᱦᱩᱭᱩᱜᱼᱟ ᱥᱮ? ᱦᱮᱸ, ᱤᱧ ᱚᱸᱰᱮ ᱜᱮ ᱧᱮᱞ ᱥᱟᱱᱟᱧ ᱠᱟᱱᱟ᱾ ᱤᱧ ᱚᱱᱟ ᱧᱮᱞ ᱥᱟᱱᱟᱧ ᱠᱟᱱᱟ᱾ ᱠᱟᱸᱪ ᱜᱚᱲᱚ ᱠᱟᱛᱮ ᱠᱚ ᱨᱚᱜ ᱠᱟᱫᱟ? ᱧᱮᱞ ᱠᱟᱛᱮ ᱠᱚ ᱠᱚᱨᱟᱣ᱾ ᱵᱟᱠᱚ ᱴᱟᱪ ᱦᱚᱪᱚᱜᱼᱟ? ᱚᱱᱟᱴᱟᱜ ᱵᱷᱤᱰᱤᱭᱳ ᱠᱚ ᱫᱟᱞ ᱠᱮᱫ ᱜᱮ᱾ ᱵᱟᱵᱟ, ᱟᱞᱚᱢ ᱴᱟᱪ᱾ ᱚᱠᱟ ᱴᱷᱮᱱ ᱵᱚᱱ ᱪᱟᱞᱟᱜᱼᱟ? ᱩᱱᱤ ᱫᱟᱹᱲ ᱟᱠᱟᱫ ᱫᱚᱭ, ᱩᱱᱤ᱾ ᱩᱱᱤ ᱫᱟᱹᱲ ᱟᱠᱟᱫ ᱫᱚᱭ᱾ ᱚᱱᱟ ᱠᱚ ᱟᱹᱰᱤ ᱢᱚᱡᱽ ᱤᱧ ᱧᱮᱞ ᱮᱫᱟ, ᱩᱱᱤ ᱦᱤᱞᱟᱹᱣ ᱠᱟᱱᱟ, ᱚᱱᱟ ᱠᱚ ᱟᱹᱰᱤ ᱢᱚᱡᱽ ᱤᱧ ᱧᱮᱞ ᱮᱫᱟ᱾ ᱱᱩᱭᱟᱜ ᱠᱟᱱ ᱜᱮᱭᱟ ᱡᱟᱹᱱᱤᱡ, ᱱᱩᱭᱟᱜ ᱠᱟᱱ ᱜᱮᱭᱟ, ᱱᱚᱣᱟ ᱫᱚ ᱪᱮᱫ ᱵᱮᱱᱟᱣ ᱠᱟᱫᱮᱭᱟ? ᱟᱵᱚ ᱵᱚᱱ ᱪᱟᱞᱟᱣ ᱞᱮᱱ ᱫᱚ᱾ ᱦᱟᱱᱮ, ᱦᱟᱱᱟ ᱠᱚᱫᱚ ᱤᱭᱟᱹᱛᱮ ᱡᱩᱛ ᱠᱟᱫᱟ, ᱤᱴᱟᱹ ᱛᱮ ᱡᱩᱛ ᱠᱟᱫᱟ᱾ ᱪᱮᱫ ᱠᱚ ᱞᱟᱹᱭ ᱞᱮᱫ ᱛᱟᱦᱮᱱᱟ? ᱪᱮᱫ ᱯᱷᱚᱨ ᱯᱤᱥ? ᱚᱱᱟ ᱯᱤᱥ, ᱤᱭᱟᱹ᱾ ᱱᱩᱭ ᱜᱮ ᱠᱟᱱᱟᱭ᱾ ᱦᱮᱸ, ᱤᱭᱟᱹ ᱠᱟᱛᱮ ᱵᱮᱱᱟᱣ ᱠᱟᱫᱟ ᱠᱚ᱾ ᱪᱟᱞᱟᱣ ᱠᱟᱫᱟ ᱠᱚ᱾ ᱪᱮᱫ ᱠᱚ ᱞᱟᱹᱭ ᱜᱮᱭᱟ ᱚᱱᱟ ᱫᱚ? ᱚᱱᱟ ᱠᱚᱫᱷᱟᱭ ᱨᱮ? ᱱᱩᱭ ᱠᱚ ᱵᱟᱫᱩᱲ ᱠᱟᱱᱟ ᱠᱚ, ᱥᱟᱵ ᱫᱟᱲᱮᱭᱟᱠᱚ ᱥᱮ ᱵᱟᱝᱟ? ᱵᱟᱝ ᱠᱚ ᱞᱟᱹᱭᱟ᱾ ᱦᱟᱹᱱᱤ ᱩᱰᱟᱹᱜ ᱠᱟᱱᱟᱭ ᱵᱟᱫᱩᱲ, ᱮᱭ ᱰᱤᱯᱟᱨᱴᱢᱮᱱᱴ ᱨᱮ᱾ ᱱᱚᱣᱟ ᱫᱚ ᱤᱧᱟᱹᱜ ᱚᱲᱟᱜ, ᱫᱟᱠᱟ ᱩᱛᱩ ᱚᱲᱟᱜ ᱠᱟᱱ ᱛᱤᱧᱟᱹ ᱚᱱᱟ ᱫᱚ᱾ ᱮᱭ, ᱚᱸᱰᱮ ᱫᱚ ᱪᱮᱫ ᱪᱤᱠᱟᱹᱜ ᱠᱟᱱᱟ? ᱛᱚ ᱱᱚᱰᱮ ᱱᱚᱝᱠᱟ ᱡᱚᱠᱷᱚᱱ ᱥᱟᱛᱟᱢ ᱠᱚ ᱛᱟᱦᱮᱱᱟ, ᱠᱟᱹᱢᱤ ᱜᱮᱭᱟ, ᱴᱷᱤᱠ ᱜᱮᱭᱟ, ᱥᱮᱠᱮᱱᱰ ᱤᱭᱟᱨ ᱨᱮ ᱟᱨᱟᱢᱵᱷᱚ ᱞᱮᱫᱟ᱾ ᱛᱚ ᱛᱟᱨᱯᱚᱨ ᱚᱸᱰᱮ ᱡᱟᱦᱟᱸ ᱫᱟᱜ ᱨᱮ ᱯᱚᱫᱽᱫᱚ ᱵᱟᱦᱟ ᱠᱚ ᱨᱟᱠᱟᱵ ᱫᱚ, ᱛᱚ ᱩᱱ ᱥᱚᱢᱚᱭ ᱰᱟᱹᱴᱤ ᱠᱚ ᱛᱟᱦᱮᱱᱟ, ᱚᱱᱟ ᱠᱚ ᱡᱮᱱᱚ ᱡᱚᱛᱚ ᱤᱭᱟᱹ ᱠᱚᱜᱼᱟ, ᱛᱚᱯᱚᱞ ᱠᱚᱜᱼᱟ᱾ ᱛᱚ ᱱᱤᱭᱟᱹ ᱫᱚ ᱚᱱᱠᱟ ᱜᱮ ᱛᱚᱯᱚᱞ ᱠᱟᱱᱟ, ᱚᱱᱠᱟ ᱜᱮ᱾ ᱵᱚᱞᱚ ᱫᱟᱲᱮᱭᱟᱜᱼᱟ᱾ ᱚᱱᱟ ᱜᱮᱛᱚ ᱵᱚᱞᱚ ᱫᱟᱲᱮᱭᱟᱜᱼᱟ᱾ ᱱᱤᱭᱟᱹᱴᱟᱜ ᱜᱮ ᱯᱚᱨᱚᱵᱚᱨᱛᱤ ᱠᱟᱞ ᱨᱮ ᱚᱱᱟᱴᱟ ᱢᱟᱨᱟᱝ ᱦᱩᱭᱩᱜᱼᱟ᱾ ᱡᱚᱛᱚ ᱢᱚᱫᱽᱫᱷᱮ ᱨᱮ ᱢᱤᱫᱴᱮᱱ ᱵᱷᱤᱡᱩᱣᱟᱞ ᱠᱣᱟᱞᱤᱴᱤ ᱥᱮ ᱠᱮᱯᱟᱥᱤᱴᱤ ᱛᱟᱦᱮᱱᱟ, ᱚᱱᱟ ᱦᱚᱸ ᱧᱮᱞ ᱞᱮᱠᱷᱟᱱ ᱡᱚᱛᱚ ᱢᱚᱫᱽᱫᱷᱮ ᱨᱮ᱾ ᱦᱮᱸ, ᱵᱟᱵᱟ ᱠᱤᱱᱛᱩ ᱩᱱᱤ ᱠᱟᱞᱮᱠᱴ ᱠᱟᱫᱟ, ᱜᱚᱲᱚ ᱠᱟᱣᱫᱤᱧᱟ᱾ ᱪᱮᱫ ᱠᱟᱱᱟ ᱚᱱᱟ ᱫᱚ? ᱢᱮᱦᱚᱜᱤᱱᱤ ᱡᱟᱦᱟᱸ ᱠᱷᱳᱞ ᱛᱮ ᱟᱨᱠᱤ, ᱢᱮᱦᱚᱜᱤᱱᱤ ᱯᱷᱚᱞ ᱨᱮᱱᱟᱜ ᱡᱟᱦᱟᱸ ᱠᱷᱳᱞ ᱛᱮ᱾ ᱚᱱᱟ ᱠᱷᱚᱥᱟ᱾ ᱱᱩᱠᱩ ᱦᱟᱸᱰᱮ ᱤᱫᱤ ᱦᱩᱭᱩᱜᱼᱟ᱾ ᱚᱠᱟᱨᱮ ᱢᱟᱥᱮ? ᱠᱚᱯᱟᱭ, ᱚᱱᱮ ᱚᱱᱟ ᱵᱟᱝᱞᱟ ᱥᱮ ᱵᱟᱝᱞᱟ ᱚᱸᱰᱮ ᱤᱫᱤ ᱦᱩᱭᱩᱜᱼᱟ ᱱᱩᱠᱩ᱾ ᱠᱳᱱᱳ ᱢᱩᱵᱷᱤ ᱠᱚᱨᱮ ᱡᱚᱠᱷᱚᱱ ᱞᱟᱦᱟ ᱨᱮᱱᱟᱜ ᱠᱤᱪᱷᱩ ᱠᱚ, ᱢᱟᱱᱮ ᱩᱱᱠᱩ ᱤᱝᱨᱮᱡᱽ ᱠᱚ ᱵᱮᱥᱤ᱾ ᱱᱚᱜᱼᱚᱭ ᱛᱚᱞᱤᱧ ᱧᱮᱞ ᱤᱫᱤᱭᱟ ᱱᱚᱰᱮ ᱰᱤᱥᱯᱞᱮ ᱠᱚ᱾ ᱟᱨ ᱫᱚᱢᱮ ᱩᱫᱽᱜᱟᱹᱣ ᱵᱩᱡᱷᱟᱹᱜ ᱠᱟᱱᱟ᱾ ᱞᱩᱛᱩᱨ ᱨᱮᱫᱚ ᱵᱟᱹᱧ ᱛᱟᱦᱮᱱᱟ ᱱᱟᱜ, ᱱᱟᱥᱮᱱᱟᱜ ᱤᱧ ᱧᱮᱞ ᱤᱫᱤᱭᱟ᱾ ᱪᱮᱫ ᱠᱚ ᱚᱞ ᱠᱟᱫᱟ? ᱟᱹᱰᱤ ᱪᱮᱦᱨᱟ ᱵᱮᱱᱟᱣ ᱠᱟᱫᱟ᱾ ᱩᱱᱤ ᱦᱟᱹᱱᱤᱴᱟᱜ ᱠᱟᱱᱟ, ᱦᱟᱹᱱᱤᱴᱟᱜ ᱠᱚᱲᱟ ᱜᱤᱫᱽᱨᱟᱹ ᱠᱟᱱᱟᱭ᱾ ᱢᱮᱱᱟᱭ ᱨᱮᱭᱟᱜ ᱵᱚᱱᱟ ᱥᱮ? ᱟᱹᱰᱤ ᱪᱮᱦᱨᱟ ᱵᱮᱱᱟᱣ ᱠᱟᱫᱟ ᱛᱚ᱾ ᱚᱱᱟ ᱥᱤᱲᱤ ᱛᱮ ᱨᱟᱠᱟᱵ ᱛᱮ ᱪᱮᱛᱟᱱ ᱨᱮ ᱵᱟᱨᱭᱟ ᱢᱮᱱᱟᱜᱼᱟ᱾ ᱚᱠᱟ ᱥᱤᱲᱤ ᱛᱮ? ᱫᱟᱜ, ᱫᱟᱜ᱾ Rest of the work. ᱩᱱᱤ RR film ᱨᱤᱱᱤᱡ ᱤᱭᱟᱹ ᱠᱟᱱᱟᱭ᱾ ᱱᱟᱹᱱᱤ᱾ ᱱᱚᱣᱟ ᱯᱩᱨᱟᱹ ᱠᱚᱞᱟ ᱵᱷᱚᱵᱚᱱ ᱛᱟᱠᱚ ᱟᱠᱚᱣᱟᱜ ᱠᱟᱹᱢᱤ ᱨᱮᱱᱟᱜ ᱚᱲᱟᱜ ᱠᱟᱱᱟ᱾ ᱱᱚᱝᱠᱟ ᱠᱚ ᱵᱮᱱᱟᱣ ᱟᱠᱟᱫ ᱠᱚᱣᱟ ᱠᱚ᱾ ᱟᱫᱷᱟ ᱟᱫᱷᱟ ᱜᱤᱴᱟᱨ ᱮ ᱵᱟᱡᱟᱣᱮᱫᱟ᱾ ᱴᱟ, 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 ᱴᱟ᱾ ᱴᱟᱣ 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 ᱴᱟᱣ᱾ ᱠᱤᱪᱷᱩ ᱱᱮᱭ᱾ ᱟᱨᱟᱢ ᱥᱮ ᱧᱮᱞ ᱦᱩᱭᱩᱜᱼᱟ᱾ ᱩᱱᱠᱩ ᱧᱮᱞ ᱞᱮᱠᱚ᱾ ᱱᱚᱛᱮ ᱨᱮ ᱵᱟᱝ ᱧᱮᱞ ᱦᱩᱭ ᱞᱮᱱᱟ᱾ ᱱᱚᱜᱼᱚᱭ ᱡᱩᱫᱤ ᱢᱤᱫ ᱫᱷᱟᱣ ᱤᱧ ᱦᱚᱴᱚᱨ ᱠᱟᱠᱚᱣᱟ, ᱟᱨ ᱠᱚ ᱦᱮᱡ ᱮᱱᱟ, ᱟᱴᱟᱠ ᱠᱮ ᱵᱚᱱᱟ ᱠᱚ ᱱᱟᱦᱟᱜ᱾ ᱫᱮ ᱫᱮᱞᱟ, ᱢᱟᱲᱟᱝ ᱫᱟᱠᱟ ᱵᱚᱱ ᱡᱚᱢ ᱞᱮᱜᱮ᱾ ᱫᱚᱢᱮ ᱨᱮᱸᱜᱮᱡ ᱠᱟᱱᱟ ᱤᱧ ᱫᱚ᱾ ᱪᱚᱞᱚ ᱥᱮ, ᱫᱟᱠᱟ ᱵᱚᱱ ᱡᱚᱢᱟ᱾ ᱦᱮᱸ᱾ ᱚᱠᱟ ᱨᱮᱱᱟᱜ ᱵᱟᱲᱮ ᱫᱟᱨᱮ ᱠᱟᱱᱟ? ᱢᱟᱱᱮ ᱪᱤᱱ ᱫᱤᱥᱚᱢ ᱨᱮᱱᱟᱜ ᱵᱟᱲᱮ ᱫᱟᱨᱮ᱾ ᱟᱪᱪᱷᱟ, ᱡᱚᱢ ᱞᱮᱜᱮ ᱞᱮ᱾ ᱟᱨ ᱱᱤᱛᱚᱜ ᱫᱟᱠᱟ ᱞᱮ ᱡᱚᱢ ᱞᱟᱹᱜᱤᱫ, ᱫᱟᱠᱟ, ᱥᱚᱵᱽᱡᱤ, ᱟᱨ ᱱᱚᱛᱮ ᱨᱮ ᱟᱹᱞᱩ ᱨᱮᱱᱟᱜ ᱵᱷᱟᱡᱟ᱾ ᱦᱮᱸ᱾ ᱟᱨ ᱱᱚᱛᱮ ᱟᱴᱟ ᱠᱚᱨᱮ ᱪᱮᱫ ᱠᱚ ᱢᱮᱱᱟ, ᱚᱱᱟ ᱫᱚ ᱠᱩᱫ, ᱠᱩᱫ ᱞᱮ ᱧᱟᱢ ᱠᱟᱫᱟ, ᱚᱱᱟ ᱞᱮ ᱡᱚᱢᱮᱫᱼᱟ ᱞᱮ᱾ ᱪᱮᱫᱠᱟ ᱵᱩᱡᱷᱟᱹᱜ ᱠᱟᱱᱟ? ᱪᱮᱫᱠᱟ ᱵᱩᱡᱷᱟᱹᱜ ᱠᱟᱱᱟ? ᱢᱤᱥᱴᱤ ᱵᱩᱡᱷᱟᱹᱜ ᱠᱟᱱᱟ? ᱮᱢᱟ ᱯᱮ᱾ ᱟᱢ ᱵᱟᱝ ᱯᱮ ᱟᱹᱨᱩᱵ ᱞᱮᱫ ᱫᱚ, ᱵᱤᱱᱟᱹ ᱟᱹᱨᱩᱵ ᱛᱮᱯᱮ ᱡᱚᱢ ᱠᱮᱫᱟ? ᱫᱟᱨᱮ ᱠᱷᱚᱱ ᱜᱮᱛᱚ, ᱫᱟᱨᱮ ᱫᱚ᱾ ᱦᱮᱸ, ᱫᱟᱨᱮ ᱨᱮ ᱛᱤᱡᱩ ᱠᱚᱠᱚ ᱤᱭᱟᱹ ᱵᱟᱲᱟᱭᱟ ᱥᱮ᱾ ᱢᱟ, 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 ᱫᱟᱜ ᱫᱩᱞ ᱯᱮ, ᱤᱧ ᱫᱟᱜ, ᱤᱧ ᱴᱷᱮᱱ ᱤᱧᱟᱹᱜ ᱵᱮᱜᱽ ᱨᱮ ᱢᱮᱱᱟᱜᱼᱟ᱾ ᱡᱚᱢ ᱦᱚᱸ ᱵᱟᱝ᱾ ᱤᱧ ᱢᱚᱪᱟ ᱡᱟᱭᱜᱟ ᱢᱮᱱᱟᱜᱼᱟ᱾ ᱤᱧᱟᱹᱜ ᱢᱚᱪᱟ ᱨᱮ ᱡᱚᱢ ᱥᱟᱱᱟᱧ ᱠᱟᱱᱟ, ᱤᱧ ᱫᱚ ᱩᱱᱟᱹᱜ ᱦᱮᱲᱮᱢ ᱵᱟᱝ ᱵᱩᱡᱩᱜ ᱠᱟᱱᱟ᱾ ᱫᱚᱦᱚᱭᱤᱧ ᱯᱮ, ᱤᱧᱟᱹᱜ ᱢᱚᱪᱟ ᱡᱟᱭᱜᱟ ᱢᱮᱱᱟᱜᱼᱟ, ᱠᱤᱱᱛᱩ ᱫᱚᱦᱚᱭᱤᱧ ᱯᱮ᱾ ᱦᱮᱸ, ᱦᱮᱸ, ᱮᱴᱟᱜ ᱜᱮ᱾ ᱮᱠᱫᱚᱢ᱾ ᱢᱟᱢᱟ, ᱢᱟ, ᱡᱚᱢ ᱢᱮ᱾ ᱮᱠᱥᱯᱨᱮᱥᱚᱱ᱾ ᱜᱟᱵᱟᱜ ᱠᱟᱱᱟ, ᱦᱮᱸ᱾ ᱛᱤᱥᱮᱢ ᱥᱮᱨᱮᱧᱟ, ᱢᱚᱪᱟ ᱧᱮᱞ ᱛᱤᱧ ᱠᱟᱹᱴᱤᱡ᱾ ᱢᱟᱱᱮ ᱠᱟᱸᱪᱟ ᱜᱮᱭᱟ ᱥᱮ, ᱟᱨ ᱢᱚᱪᱟ ᱨᱮᱱᱟᱜ ᱤᱭᱟᱹ ᱜᱮ ᱪᱮᱧᱡᱚᱜ ᱠᱟᱱᱟ ᱥᱮ? ᱚᱡᱚᱜ ᱢᱮᱥᱮ, ᱥᱩᱵᱤ᱾ ᱟᱨᱮ, ᱟᱨᱮ᱾ ᱟᱸᱡᱚᱢ, ᱟᱸᱡᱚᱢ, ᱟᱸᱡᱚᱢ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ, ᱠᱚᱢᱮᱱᱴᱥ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ, ᱵᱮᱞ ᱵᱟᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ᱾